ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱧᱮᱞ ᱠᱟᱛᱮᱫ ᱦᱟᱸᱜ ᱠᱤᱪᱷᱩ ᱜᱟᱱ ᱦᱚᱲ ᱫᱚ ᱦᱟᱸᱜ ᱠᱚ ᱵᱷᱟᱹᱵᱤᱭᱮᱫᱼᱟ, ᱱᱩᱭ ᱢᱟ ᱯᱩᱲᱤᱭᱟᱹ ᱥᱮᱫ ᱨᱮ ᱫᱤᱱ ᱜᱮ ᱠᱚᱨᱟᱣᱟᱭ ᱰᱟᱹᱦᱤ ᱥᱮᱫ ᱨᱮ, ᱟᱨ ᱛᱮᱦᱮᱧ ᱫᱚ ᱪᱮᱫ ᱠᱷᱟᱹᱛᱤᱨ ᱜᱟᱰᱟ ᱫᱟᱜ ᱨᱮᱫᱚ ᱡᱚᱵᱮ ᱠᱟᱛᱮᱫ ᱫᱚ ᱵᱷᱤᱰᱤᱭᱳᱭ ᱵᱮᱱᱟᱣᱮᱫᱼᱟ? ᱛᱚ ᱠᱟᱛᱷᱟ ᱫᱚ ᱦᱩᱭᱩᱜ ᱠᱟᱱᱟ, ᱨᱤᱠᱥ ᱠᱤᱪᱷᱩᱧ ᱦᱟᱛᱟᱣ ᱠᱟᱜᱼᱟ, ᱦᱩᱰᱤᱧ ᱧᱚᱜ ᱨᱤᱠᱥ, ᱡᱮᱦᱮᱛᱩ ᱢᱳᱵᱟᱭᱤᱞ ᱦᱟᱸᱜ ᱢᱮᱱᱟᱜ ᱠᱟᱜᱼᱟ, ᱢᱟᱱᱮ ᱠᱤᱪᱷᱩ ᱫᱟᱢ ᱧᱚᱜ ᱢᱳᱵᱟᱭᱤᱞ ᱠᱟᱱᱟ, ᱱᱚᱣᱟ ᱡᱩᱫᱤ ᱦᱟᱸᱜ ᱧᱩᱨᱩᱜᱼᱟ ᱯᱩᱨᱟᱹ ᱵᱮᱠᱟᱨ ᱩᱛᱟᱹᱨᱚᱜᱼᱟ᱾ ᱚᱱᱟ ᱠᱷᱟᱹᱛᱤᱨ ᱫᱟᱜ ᱨᱤᱧ ᱵᱮᱱᱟᱣᱮᱫᱼᱟ, ᱠᱤᱪᱷᱩ ᱨᱤᱠᱥ ᱦᱟᱛᱟᱣ ᱠᱟᱛᱮᱫ ᱧᱩᱨ ᱦᱚᱪᱚᱭᱮᱫ ᱟᱹᱧ ᱥᱮ ᱵᱟᱝᱟ, ᱱᱚᱰᱮ ᱠᱚᱨᱟᱣ ᱠᱟᱛᱮᱫ ᱛᱤᱱᱟᱹᱜ ᱜᱷᱟᱹᱲᱤᱡ ᱢᱳᱵᱟᱭᱤᱞᱤᱧ ᱥᱟᱵ ᱴᱟᱨᱦᱟᱣ ᱫᱟᱲᱮᱭᱟᱜ ᱠᱟᱱᱟ ᱟᱨ ᱠᱚᱥᱴᱚ ᱵᱩᱡᱷᱟᱹᱜ ᱠᱟᱱᱟ ᱥᱮ ᱵᱟᱝᱟ, ᱛᱚ ᱱᱚᱣᱟ ᱠᱚ ᱤᱫᱤ ᱠᱟᱛᱮᱫ᱾ ᱛᱚ ᱨᱤᱠᱥ ᱠᱟᱛᱷᱟ ᱫᱚ ᱱᱚᱣᱟ ᱠᱷᱟᱹᱛᱤᱨᱤᱧ ᱞᱟᱹᱭᱮᱫᱼᱟ, ᱚᱱᱠᱟ ᱜᱮ ᱟᱵᱚ ᱵᱷᱟᱨᱚᱛ ᱫᱤᱥᱚᱢ ᱨᱤᱱᱤᱡ ᱢᱤᱫ ᱦᱚᱲ ᱨᱤᱠᱥ ᱦᱟᱛᱟᱣ ᱠᱟᱛᱮᱫ ᱱᱚᱝᱠᱟᱱ ᱡᱟᱭᱜᱟ ᱨᱮ ᱥᱮᱴᱮᱨ ᱟᱠᱟᱱᱟᱭ ᱱᱤᱛᱚᱜ, ᱥᱮᱴᱮᱨ ᱞᱮᱱᱟᱭ, ᱱᱤᱛᱚᱜ ᱫᱚ ᱵᱟᱹᱱᱩᱜ ᱮᱭᱟ᱾ ᱨᱤᱥᱮᱱᱴᱞᱤ ᱩᱱᱤ ᱵᱚᱸᱜᱟ ᱛᱟᱞᱟᱭᱮᱱᱟᱭ, ᱟᱹᱰᱤ ᱫᱩᱠ ᱨᱮᱱᱟᱜ ᱠᱟᱛᱷᱟ, ᱡᱚᱛᱚ ᱦᱚᱲ ᱜᱮᱵᱚᱱ ᱵᱟᱲᱟᱭᱟ᱾ ᱟᱨ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱴᱟᱴᱟ ᱠᱳᱢᱯᱟᱱᱤ ᱨᱮᱱ ᱢᱟᱹᱞᱤᱠ ᱡᱟᱦᱟᱸ ᱵᱚᱱ ᱞᱟᱹᱭᱮᱫᱼᱟ, ᱨᱚᱛᱚᱱ ᱴᱟᱴᱟ᱾ ᱦᱳᱭ, ᱨᱚᱛᱚᱱ ᱴᱟᱴᱟ ᱜᱚᱢᱠᱮ ᱛᱤᱠᱤᱱ ᱨᱤᱥᱮᱱᱴᱞᱤ ᱠᱤᱱ ᱵᱚᱸᱜᱟ ᱛᱟᱞᱟᱭᱮᱱᱟ, ᱟᱹᱰᱤ ᱫᱩᱠ ᱵᱩᱡᱷᱟᱹᱜ ᱠᱟᱱᱟ᱾ ᱚᱱᱟᱜᱮ ᱪᱚᱴ ᱪᱟᱸᱫᱚ ᱴᱷᱮᱱ ᱱᱮᱦᱚᱨ ᱡᱚᱦᱟᱨ, ᱩᱱᱠᱤᱱᱟᱜ ᱟᱛᱢᱟ ᱠᱚ ᱥᱟᱱᱛᱤ ᱨᱮ ᱛᱟᱦᱮᱸ ᱠᱚᱜ ᱢᱟ᱾ ᱟᱫᱚ ᱱᱚᱣᱟ ᱠᱷᱟᱹᱛᱤᱨᱤᱧ ᱞᱟᱹᱭᱮᱫᱼᱟ, ᱨᱚᱛᱚᱱ ᱴᱟᱴᱟ ᱵᱤᱥᱚᱭ ᱛᱮᱫᱚ ᱪᱮᱫ ᱠᱷᱟᱹᱛᱤᱨᱤᱧ ᱞᱟᱹᱭᱮᱫᱼᱟ, ᱠᱟᱨᱚᱱ ᱦᱩᱭᱩᱜ ᱠᱟᱱᱟ ᱨᱚᱛᱚᱱ ᱴᱟᱴᱟ ᱡᱤᱱᱤᱥ, ᱠᱤᱪᱷᱩᱜᱟᱱ ᱡᱤᱱᱤᱥ ᱫᱚ ᱟᱵᱚ ᱴᱷᱮᱱ ᱢᱮᱱᱟᱜ ᱠᱟᱜᱼᱟ, ᱟᱵᱚ ᱚᱲᱟᱜ ᱠᱚᱨᱮ ᱢᱮᱱᱟᱜ ᱠᱟᱜᱼᱟ᱾ ᱴᱟᱴᱟ ᱥᱚᱞᱴ ᱢᱤᱫᱴᱟᱝ ᱵᱚᱱ ᱤᱭᱩᱡᱽ ᱮᱫᱼᱟ, ᱵᱩᱞᱩᱝ, ᱚᱱᱟ ᱫᱚ ᱨᱚᱛᱚᱱ ᱴᱟᱴᱟ ᱛᱤᱠᱤᱱᱟᱜ ᱜᱮ, ᱢᱟᱱᱮ ᱴᱟᱴᱟ ᱠᱳᱢᱯᱟᱱᱤᱭᱟᱜ ᱜᱮ᱾ ᱛᱚ ᱚᱱᱠᱟᱜᱮ ᱤᱞᱮᱠᱴᱨᱤ ᱦᱚᱸ ᱴᱟᱴᱟ ᱠᱳᱢᱯᱟᱱᱤᱭᱟᱜ ᱤᱞᱮᱠᱴᱨᱤ ᱢᱮᱱᱟᱜ ᱠᱟᱜᱼᱟ᱾ ᱛᱚ ᱞᱩᱜᱽᱲᱤ ᱠᱚᱦᱚᱸ ᱠᱤᱪᱷᱩ ᱢᱮᱱᱟᱜ ᱠᱟᱜᱼᱟ ᱴᱟᱴᱟ ᱠᱳᱢᱯᱟᱱᱤᱭᱟᱜ᱾ ᱛᱚ ᱟᱹᱰᱤᱜᱟᱱ ᱡᱤᱱᱤᱥ ᱴᱟᱴᱟ ᱠᱳᱢᱯᱟᱱᱤᱭᱟᱜ ᱢᱮᱱᱟᱜ ᱠᱟᱜᱼᱟ, ᱡᱟᱦᱟᱸ ᱞᱮᱠᱟ ᱢᱳᱵᱟᱭᱤᱞ ᱦᱚᱸ ᱴᱟᱴᱟ ᱠᱳᱢᱯᱟᱱᱤᱭᱟᱜ ᱢᱮᱱᱟᱜ ᱠᱟᱜᱼᱟ᱾ ᱱᱚᱜᱼᱚᱭ ᱥᱤᱢ ᱠᱚ ᱤᱭᱩᱡᱽ ᱞᱮᱱᱟ ᱛᱟᱞᱟ ᱠᱚᱨᱮ ᱟᱹᱰᱤᱜᱟᱱ, ᱴᱟᱴᱟ ᱤᱱᱰᱤᱠᱚᱢ ᱠᱚ, ᱱᱚᱜᱼᱚᱭ ᱱᱚᱣᱟ ᱠᱚ᱾ ᱛᱚ ᱡᱷᱚᱛᱚ ᱡᱤᱱᱤᱥ ᱨᱮᱜᱮ ᱯᱨᱟᱭ ᱚᱱᱠᱟ ᱴᱟᱴᱟ ᱠᱳᱢᱯᱟᱱᱤᱭᱟᱜ ᱦᱟᱛ ᱢᱮᱱᱟᱜ ᱠᱟᱜᱼᱟ, ᱡᱟᱦᱟᱸ ᱠᱤ ᱟᱵᱚ ᱥᱟᱞᱟᱜ ᱰᱮᱞᱤ ᱞᱟᱭᱤᱯᱷ ᱨᱮ ᱚᱱᱟ ᱠᱚ ᱢᱮᱱᱟᱜ ᱠᱟᱜᱼᱟ᱾ ᱟᱨ ᱡᱟᱦᱟᱸᱭ ᱠᱚ ᱠᱟᱹᱴᱤᱡ ᱛᱟᱞᱟᱝ ᱦᱟᱭᱟᱨ ᱯᱷᱮᱢᱤᱞᱤ ᱵᱟᱞᱟ, ᱩᱱᱠᱩ ᱢᱟ ᱜᱟᱹᱰᱤ ᱢᱚᱴᱚᱨ ᱠᱚ ᱫᱮᱡᱚᱜ ᱠᱟᱱᱟ, ᱴᱟᱴᱟ ᱢᱚᱴᱚᱨᱥ ᱨᱮᱱᱟᱜ ᱜᱟᱹᱰᱤ, ᱵᱚᱥ, ᱴᱨᱟᱠ, ᱮᱢᱟᱱ ᱛᱮᱢᱟᱱ ᱠᱟᱨ ᱠᱚ, ᱫᱩᱱᱤᱭᱟᱹ ᱜᱟᱹᱰᱤ ᱢᱮᱱᱟᱜ ᱠᱟᱜᱼᱟ, ᱚᱱᱟ ᱵᱟᱠᱷᱨᱟ ᱫᱚ ᱞᱟᱹᱭ ᱵᱟᱝ ᱦᱩᱭᱩᱜᱼᱟ, ᱡᱷᱚᱛᱚ ᱦᱚᱲ ᱠᱚ ᱵᱟᱲᱟᱭ ᱠᱟᱜᱼᱟ᱾ ᱟᱫᱚ ᱱᱚᱣᱟ ᱵᱷᱤᱰᱤᱭᱳ ᱨᱮᱫᱚ ᱱᱤᱱᱟᱹᱜ ᱠᱟᱛᱷᱟᱧ ᱞᱟᱹᱭᱟ, ᱡᱮᱦᱮᱛᱩ ᱩᱱᱠᱤᱱ ᱠᱤᱱ ᱵᱚᱸᱜᱟ ᱛᱟᱞᱟᱭᱮᱱᱟ, ᱟᱨ ᱩᱱᱠᱤᱱᱟᱜ ᱥᱴᱳᱨᱤ ᱠᱟᱹᱴᱤᱡ ᱤᱧ ᱞᱟᱹᱭᱟ᱾ ᱟᱹᱰᱤᱜᱟᱱ ᱦᱚᱲ ᱫᱚ ᱦᱟᱸᱜ ᱵᱚᱱ ᱵᱟᱲᱟᱭᱟ ᱴᱟᱴᱟ ᱠᱳᱢᱯᱟᱱᱤ ᱨᱮᱱ ᱢᱟᱹᱞᱤᱠ ᱨᱚᱛᱚᱱ ᱴᱟᱴᱟ, ᱱᱤᱛᱚᱜ ᱡᱟᱦᱟᱸ ᱵᱚᱱ ᱧᱮᱞᱮᱜᱼᱟ ᱩᱱᱠᱤᱱ ᱜᱮ ᱦᱟᱸᱜ ᱚᱱᱟ ᱨᱮᱱ ᱪᱮᱭᱟᱨᱢᱮᱱ ᱠᱟᱱᱟ ᱠᱤᱱ, ᱩᱱᱠᱤᱱ ᱜᱮ ᱡᱷᱚᱛᱚᱱᱟᱜ ᱠᱤᱱ ᱠᱤᱪᱷᱩ ᱠᱤᱱ ᱠᱚᱨᱟᱣ ᱠᱟᱜᱼᱟ᱾ ᱢᱮᱱᱠᱷᱟᱱ ᱡᱟᱦᱟᱸᱭ ᱠᱚ ᱦᱟᱸᱜ ᱱᱚᱣᱟ ᱵᱟᱨᱮᱛᱮ ᱠᱟᱹᱴᱤᱡ ᱯᱟᱹᱦᱤᱞ ᱠᱟᱛᱷᱟ ᱵᱚᱱ ᱵᱟᱲᱟᱭᱟ, ᱩᱱᱠᱩ ᱫᱚ ᱦᱟᱸᱜ ᱱᱟᱯᱟᱭ ᱠᱟᱛᱷᱟ, ᱢᱮᱱᱠᱷᱟᱱ ᱟᱹᱰᱤᱜᱟᱱ ᱦᱚᱲ ᱫᱚ ᱱᱤᱛᱚᱜ ᱦᱚᱸ ᱵᱟᱵᱚᱱ ᱵᱟᱲᱟᱭᱟ᱾ ᱚᱠᱚᱭ ᱞᱟᱹᱭᱟᱭ ᱱᱚᱣᱟ ᱥᱳᱥᱟᱞ ᱢᱤᱰᱤᱭᱟ ᱨᱮ? ᱚᱠᱚᱭ ᱦᱟᱸᱜ ᱥᱟᱱᱛᱟᱲ ᱛᱮ ᱚᱱᱠᱟ ᱢᱟ ᱵᱟᱹᱧ ᱟᱸᱡᱚᱢ ᱠᱟᱜ ᱠᱚᱣᱟ ᱨᱚᱛᱚᱱ ᱴᱟᱴᱟ ᱥᱴᱳᱨᱤ ᱞᱟᱹᱭ ᱢᱟ, ᱵᱟᱹᱧ ᱧᱮᱞ ᱵᱟᱲᱟ ᱠᱟᱜᱼᱟ ᱵᱷᱤᱰᱤᱭᱳ᱾ ᱟᱨ ᱦᱤᱱᱫᱤ ᱠᱚᱛᱮ, ᱤᱝᱞᱤᱥ ᱠᱚᱛᱮ ᱢᱮᱱᱟᱜ ᱵᱟᱲᱟ ᱠᱟᱜᱼᱟ, ᱢᱮᱱᱠᱷᱟᱱ ᱚᱱᱟ ᱠᱚᱫᱚ ᱦᱟᱸᱜ ᱟᱵᱚ ᱟᱹᱛᱩ ᱫᱤᱥᱚᱢ ᱨᱮᱱ ᱦᱚᱲ ᱫᱚ ᱛᱤᱱᱟᱹᱜ ᱠᱚ ᱯᱷᱚᱞᱳᱭᱮᱫᱼᱟ ᱥᱮ ᱵᱟᱝᱟ, ᱚᱱᱟ ᱢᱟ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱡᱟᱦᱟᱸ ᱱᱤᱛᱚᱜ ᱢᱤᱫᱴᱟᱝ ᱵᱟᱡᱟᱨ ᱵᱚᱱ ᱟᱸᱡᱚᱢᱮᱫᱼᱟ, ᱡᱟᱢᱥᱮᱫᱽᱯᱩᱨ ᱴᱟᱴᱟ, ᱢᱟᱱᱮ ᱡᱷᱟᱲᱠᱷᱚᱸᱰ ᱨᱮᱱᱟᱜ ᱢᱤᱫᱴᱟᱝ ᱢᱮᱱᱟᱜ ᱠᱟᱜᱼᱟ ᱴᱟᱴᱟ ᱵᱟᱡᱟᱨ, ᱟᱹᱰᱤᱜᱟᱱ ᱵᱚᱱ ᱟᱸᱡᱚᱢ ᱵᱟᱲᱟ ᱠᱟᱜᱼᱟ᱾ ᱴᱟᱴᱟ ᱵᱟᱡᱟᱨ, ᱡᱟᱢᱥᱮᱫᱽᱯᱩᱨ ᱴᱟᱴᱟ, ᱪᱤᱠᱟᱹᱛᱮ ᱚᱱᱟ ᱧᱩᱛᱩᱢ ᱮᱱᱟ ᱡᱟᱢᱥᱮᱫᱽᱯᱩᱨ ᱴᱟᱴᱟ? ᱚᱱᱟ ᱯᱟᱹᱪᱷᱞᱟᱹ ᱨᱮ ᱪᱮᱫ ᱠᱟᱹᱦᱱᱤ? ᱛᱚ ᱱᱚᱣᱟ ᱨᱮ ᱪᱮᱛᱟᱱ ᱪᱮᱛᱟᱱ ᱠᱟᱹᱴᱤᱡ ᱠᱟᱹᱦᱱᱤᱧ ᱞᱟᱹᱭᱟᱯᱮ ᱛᱟᱵᱚᱱᱟ᱾ ᱨᱚᱛᱚᱱ ᱴᱟᱴᱟ ᱟᱡ ᱜᱚᱲᱚᱢ ᱦᱟᱲᱟᱢᱟᱜ ᱧᱩᱛᱩᱢ ᱛᱮ ᱚᱱᱟ ᱵᱟᱡᱟᱨ ᱫᱚ ᱢᱮᱱᱟᱜ ᱠᱟᱜᱼᱟ᱾ ᱴᱟᱴᱟ ᱫᱚ ᱦᱟᱸᱜ ᱟᱠᱚᱣᱟᱜ ᱴᱟᱭᱴᱮᱞ ᱠᱟᱱᱟ, ᱨᱚᱛᱚᱱ ᱛᱟᱭ ᱫᱚ ᱧᱩᱛᱩᱢ ᱠᱟᱱᱟ᱾ ᱡᱟᱦᱟᱸ ᱞᱮᱠᱟ ᱟᱵᱚ ᱩᱯᱨᱩᱢ ᱛᱟᱵᱚᱱ, ᱟᱵᱚᱣᱟᱜ ᱯᱟᱹᱨᱤᱥ ᱛᱟᱵᱚᱱ, ᱡᱟᱦᱟᱸ ᱞᱮᱠᱟ ᱢᱩᱨᱢᱩ, ᱥᱚᱨᱮᱱ, ᱦᱟᱸᱥᱫᱟ, ᱠᱤᱥᱠᱩ, ᱚᱱᱮ ᱚᱱᱠᱟ ᱟᱠᱚᱣᱟᱜ ᱯᱟᱹᱨᱤᱥ ᱫᱚ ᱴᱟᱴᱟ ᱠᱟᱱᱟ᱾ ᱛᱚ ᱧᱩᱛᱩᱢ ᱛᱟᱭ ᱫᱚ ᱨᱚᱛᱚᱱ, ᱨᱚᱛᱚᱱ ᱴᱟᱴᱟ᱾ ᱚᱱᱠᱟᱜᱮ ᱟᱡ ᱜᱚᱲᱚᱢ ᱦᱟᱲᱟᱢᱟᱜ ᱧᱩᱛᱩᱢ ᱫᱚ ᱡᱟᱢᱥᱮᱫᱽᱡᱤ ᱛᱟᱦᱮᱸ ᱠᱟᱱᱟ, ᱡᱟᱢᱥᱮᱫᱽᱡᱤ ᱴᱟᱴᱟ᱾ ᱛᱚ ᱜᱚᱲᱚᱢ ᱦᱟᱲᱟᱢᱟᱜ ᱧᱩᱛᱩᱢ ᱛᱮ ᱚᱱᱟ ᱵᱟᱡᱟᱨ ᱫᱚ ᱦᱩᱭ ᱟᱠᱟᱱᱟ ᱡᱟᱢᱥᱮᱫᱽᱯᱩᱨ ᱴᱟᱴᱟ᱾ ᱛᱚ ᱜᱚᱲᱚᱢ ᱦᱟᱲᱟᱢᱟᱜ ᱚᱸᱰᱮ ᱩᱱ ᱡᱚᱠᱷᱟᱜ ᱵᱤᱡᱽᱱᱮᱥ ᱛᱟᱦᱮᱸ ᱠᱟᱱᱟ, ᱵᱨᱤᱴᱤᱥ ᱚᱢᱚᱞ ᱨᱮᱱᱟᱜ ᱠᱟᱛᱷᱟ ᱱᱚᱣᱟ ᱫᱚᱧ ᱞᱟᱹᱭᱮᱜᱼᱟ᱾ ᱛᱚ ᱜᱚᱲᱚᱢ ᱦᱟᱲᱟᱢ ᱚᱸᱰᱮ ᱵᱤᱡᱽᱱᱮᱥ ᱨᱮ ᱵᱷᱟᱹᱜᱤ ᱧᱩᱛᱩᱢ ᱞᱮᱜᱼᱟᱭ, ᱴᱟᱴᱟ ᱠᱳᱢᱯᱟᱱᱤ ᱠᱚ ᱚᱸᱰᱮ ᱰᱮᱵᱷᱞᱚᱯ ᱞᱮᱱᱟ ᱯᱟᱞᱮ ᱤᱱᱟᱹᱜ ᱛᱮ 1900 ᱛᱤᱱᱟᱹᱜ, ᱢᱟᱱᱮ 1900 ᱢᱚᱥᱤᱭᱟ ᱨᱮᱱᱟᱜ ᱠᱟᱛᱷᱟᱧ ᱞᱟᱹᱭᱮᱜᱼᱟ᱾ ᱛᱚ ᱩᱱ ᱡᱚᱠᱷᱟᱜ ᱚᱱᱟ ᱠᱚ ᱧᱮᱞ ᱵᱟᱲᱟ ᱠᱟᱛᱮᱫ ᱦᱩᱭ ᱫᱟᱲᱮᱭᱟᱜᱼᱟ ᱚᱱᱟ ᱵᱟᱡᱟᱨ ᱨᱮᱱᱟᱜ ᱧᱩᱛᱩᱢ ᱠᱚ ᱡᱟᱢᱥᱮᱫᱽᱯᱩᱨ ᱴᱟᱴᱟ ᱠᱚ ᱫᱚᱦᱚ ᱠᱟᱜᱼᱟ᱾ ᱱᱚᱣᱟ ᱫᱚ ᱮᱠᱪᱩᱭᱮᱞᱤ ᱟᱡ ᱜᱚᱲᱚᱢ ᱦᱟᱲᱟᱢᱟᱜ ᱧᱩᱛᱩᱢ ᱛᱟᱦᱮᱸ ᱠᱟᱱᱟ ᱡᱟᱢᱥᱮᱫᱽᱡᱤ ᱴᱟᱴᱟ᱾ ᱡᱟᱢᱥᱮᱫᱽᱡᱤ ᱴᱟᱴᱟ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱱᱟᱥᱤᱨᱣᱟᱱᱡᱤ ᱴᱟᱴᱟ᱾ ᱩᱱᱤ ᱥᱴᱨᱚᱜᱚᱞ ᱞᱮᱜᱼᱟᱭ ᱯᱩᱨᱟᱹ ᱥᱟᱹᱨᱤ ᱨᱮᱫᱚ, ᱨᱤᱭᱮᱞ ᱨᱮᱫᱚ ᱨᱮᱸᱜᱮᱡ ᱠᱷᱚᱡ ᱠᱤᱥᱟᱹᱬ ᱫᱚ ᱯᱟᱞᱮ ᱩᱱᱤ ᱜᱮ ᱦᱩᱭ ᱟᱠᱟᱱᱟᱭ᱾ ᱩᱱᱤᱭᱟᱜ ᱥᱴᱨᱚᱜᱚᱞ ᱯᱚᱨᱮ ᱱᱩᱠᱩ ᱠᱚ ᱡᱟᱦᱟᱸ ᱛᱤᱱᱟᱹᱜ ᱠᱚ ᱦᱩᱭ ᱟᱠᱟᱱᱟ, ᱱᱩᱠᱩ ᱠᱚᱫᱚ ᱚᱞ ᱯᱟᱲᱦᱟᱣ ᱛᱮᱫᱚ ᱠᱚ ᱠᱤᱥᱟᱹᱬ ᱟᱠᱟᱱᱟ᱾ ᱵᱟᱫ ᱵᱟᱹᱠᱤ ᱚᱱᱟ ᱡᱟᱦᱟᱸ ᱵᱮᱱᱟᱣ ᱵᱚᱨᱟᱛ ᱠᱳᱢᱯᱟᱱᱤ ᱜᱮᱠᱚ ᱪᱟᱹᱞᱩ ᱠᱟᱜᱼᱟ᱾ ᱱᱩᱠᱩ ᱫᱚ ᱵᱮᱱᱟᱣ ᱵᱚᱨᱟᱛ ᱠᱳᱢᱯᱟᱱᱤ, ᱱᱩᱠᱩ ᱫᱚ ᱟᱠᱚ ᱛᱮᱫᱚ ᱵᱟᱠᱚ ᱵᱮᱱᱟᱣ ᱠᱟᱜᱼᱟ᱾ ᱵᱮᱱᱟᱣ ᱵᱚᱨᱟᱛ ᱚᱞᱨᱮᱰᱤ ᱠᱳᱢᱯᱟᱱᱤ ᱛᱟᱦᱮᱸ ᱠᱟᱱᱟ, ᱚᱱᱟ ᱪᱮᱛᱟᱱ ᱨᱮᱜᱮ ᱟᱠᱚ ᱵᱨᱮᱱ ᱠᱷᱚᱴᱟᱣ ᱠᱟᱛᱮᱫ ᱩᱱᱠᱩ ᱪᱮᱛᱟᱱ ᱥᱮᱫ ᱠᱚ ᱤᱫᱤ ᱠᱟᱜᱼᱟ᱾ ᱢᱮᱱᱫᱚ ᱚᱞᱨᱮᱰᱤ ᱵᱮᱱᱟᱣ ᱵᱚᱨᱟᱛ ᱟᱠᱟᱱᱟ᱾ ᱛᱚ ᱨᱤᱭᱮᱞ, ᱡᱟᱦᱟᱸ ᱠᱚ ᱞᱟᱹᱭᱟ ᱨᱤᱭᱮᱞ ᱛᱮ ᱯᱚᱨᱤᱥᱨᱚᱢ, ᱨᱤᱭᱮᱞ ᱛᱮ ᱚᱠᱚᱭ ᱯᱩᱨᱟᱹ ᱡᱤᱨᱳ ᱠᱷᱚᱱᱮ ᱨᱟᱠᱟᱵ ᱟᱠᱟᱱᱟᱭ, ᱩᱱᱠᱩ ᱫᱚ ᱱᱩᱠᱩ ᱨᱚᱛᱚᱱ ᱴᱟᱴᱟ ᱮᱢᱟᱱ ᱫᱚ ᱵᱟᱝ ᱠᱟᱱᱟ ᱠᱚ᱾ ᱢᱟᱱᱮ ᱨᱤᱭᱮᱞ ᱡᱤᱨᱳ ᱠᱷᱚᱡ ᱫᱚ ᱵᱟᱠᱚ ᱨᱟᱠᱟᱵ ᱠᱟᱱᱟ᱾ ᱱᱩᱭ ᱟᱡ ᱜᱚᱲᱚᱢ ᱦᱟᱲᱟᱢᱟᱜ ᱦᱚᱸ ᱟᱹᱰᱤ ᱢᱟᱨᱟᱝ ᱠᱳᱢᱯᱟᱱᱤ ᱛᱟᱦᱮᱸ ᱠᱟᱱᱟ, ᱴᱟᱴᱟ ᱠᱳᱢᱯᱟᱱᱤ, ᱡᱟᱦᱟᱸ ᱩᱱᱤᱭᱟᱜ ᱧᱩᱛᱩᱢ ᱛᱟᱦᱮᱸ ᱠᱟᱱᱟ ᱡᱟᱢᱥᱮᱫᱽᱡᱤ ᱴᱟᱴᱟ᱾ ᱩᱱᱤ ᱟᱡ ᱵᱟᱵᱟ ᱱᱟᱥᱮᱨᱣᱟᱱᱡᱤ ᱴᱟᱴᱟ ᱡᱟᱦᱟᱸᱭ, ᱩᱱᱤ ᱫᱚ ᱟᱹᱛᱩ ᱨᱮ ᱛᱟᱦᱮᱱ ᱛᱟᱦᱮᱸᱜ ᱟᱭ ᱜᱩᱡᱽᱨᱟᱴ ᱨᱮ᱾ ᱜᱩᱡᱽᱨᱟᱴ ᱨᱮ ᱟᱹᱛᱩ ᱨᱮ ᱛᱟᱦᱮᱱ ᱛᱟᱦᱮᱸᱜ ᱟᱭ᱾ ᱩᱱᱤ ᱰᱤᱥᱟᱭᱤᱰ ᱠᱮᱜᱼᱟᱭ, ᱠᱩᱠᱢᱩᱭ ᱧᱮᱞ ᱠᱮᱜᱼᱟᱭ, ᱢᱟᱨᱟᱝ ᱠᱩᱠᱢᱩ᱾ ᱛᱟᱨᱯᱚᱨᱮ ᱢᱩᱢᱵᱟᱭ ᱥᱤᱯᱷᱴ ᱮᱱᱟᱭ᱾ ᱢᱩᱢᱵᱟᱭ ᱦᱮᱡ ᱠᱟᱛᱮᱫ ᱦᱩᱰᱤᱧ ᱢᱟᱨᱟᱝ ᱵᱤᱡᱽᱱᱮᱥ ᱮ ᱠᱚᱨᱟᱣ ᱠᱮᱜᱼᱟᱭ᱾ ᱦᱩᱰᱤᱧ ᱢᱟᱨᱟᱝ ᱵᱤᱡᱽᱱᱮᱥ ᱠᱷᱚᱡ ᱡᱟᱦᱟᱸ ᱯᱩᱭᱥᱟᱹ ᱜᱮ ᱦᱤᱡᱩᱜ ᱛᱟᱦᱮᱸᱜᱼᱟ, ᱚᱱᱟ ᱯᱩᱭᱥᱟᱹ ᱡᱷᱚᱛᱚ ᱟᱡᱤᱡ ᱦᱚᱯᱚᱱ ᱛᱟᱭ ᱚᱞ ᱯᱟᱲᱦᱟᱣ ᱨᱮ ᱞᱟᱜᱟᱣ ᱠᱮᱜᱼᱟᱭ᱾ ᱱᱚᱰᱮ ᱧᱮᱞ ᱛᱟᱵᱚᱱ ᱯᱮ, ᱮᱡᱩᱠᱮᱥᱚᱱ ᱛᱤᱱᱟᱹᱜ ᱤᱢᱯᱚᱨᱴᱮᱱᱴ ᱠᱚ, ᱢᱟᱱᱮ ᱠᱚ ᱵᱷᱟᱹᱵᱤ ᱠᱟᱜᱼᱟ ᱩᱱ ᱡᱚᱠᱷᱟ ᱚᱢᱚᱞ ᱨᱮ᱾ 1800 ᱢᱚᱥᱤᱭᱟ ᱨᱮᱱᱟᱜ ᱠᱟᱛᱷᱟ᱾ ᱩᱱ ᱡᱚᱠᱷᱟᱜ, ᱱᱤᱛ ᱠᱷᱚᱡ 200 ᱥᱟᱞ ᱢᱟᱨᱮ ᱠᱟᱛᱷᱟ᱾ ᱩᱱ ᱡᱚᱠᱷᱟᱜ ᱮᱡᱩᱠᱮᱥᱚᱱ ᱛᱤᱱᱟᱹᱜ ᱤᱢᱯᱚᱨᱴᱟᱱᱴ ᱠᱚ ᱵᱷᱟᱹᱵᱤ ᱞᱮᱜᱼᱟ ᱱᱩᱠᱩ ᱦᱚᱲ, ᱟᱨ ᱱᱤᱛ ᱦᱚᱸ ᱟᱵᱚ ᱢᱟ ᱮᱡᱩᱠᱮᱥᱚᱱ ᱜᱮ ᱤᱢᱯᱚᱨᱴᱟᱱᱴ ᱵᱟᱵᱚᱱ ᱵᱷᱟᱹᱵᱤᱭᱟ᱾ ᱚᱱᱟ ᱠᱷᱟᱹᱛᱤᱨ ᱚᱞ ᱯᱟᱲᱦᱟᱣ ᱵᱟᱵᱚᱱ ᱵᱷᱮᱡᱟ ᱠᱚᱣᱟ ᱜᱤᱫᱽᱨᱟᱹ ᱠᱚ᱾ ᱛᱚ ᱩᱱᱤ ᱱᱟᱥᱮᱨᱣᱟᱱᱡᱤ ᱴᱟᱴᱟ ᱪᱮᱫ ᱮ ᱪᱤᱠᱟᱹ ᱠᱮᱜᱼᱟ? ᱚᱱᱟ ᱵᱤᱡᱽᱱᱮᱥ ᱠᱚᱨᱟᱣ ᱠᱚᱨᱟᱣ ᱛᱮ ᱢᱩᱢᱵᱟᱭ ᱨᱮ ᱩᱱᱤ ᱟᱡᱤᱡ ᱦᱚᱯᱚᱱ ᱤᱝᱞᱤᱥ ᱢᱤᱰᱤᱭᱟᱢ ᱨᱮᱭ ᱚᱞ ᱦᱚᱪᱚ ᱠᱮᱫᱮᱭᱟ᱾ ᱤᱝᱞᱤᱥ ᱢᱤᱰᱤᱭᱟᱢ ᱨᱮ ᱚᱞ ᱵᱟᱲᱟ ᱦᱚᱪᱚ ᱠᱟᱛᱮᱫ ᱩᱱᱤ ᱡᱟᱢᱥᱮᱫᱽᱡᱤ ᱴᱟᱴᱟ ᱤᱱᱟᱹ ᱯᱚᱨᱮ ᱵᱤᱡᱽᱱᱮᱥ ᱠᱚᱨᱟᱣ ᱵᱟᱠᱷᱨᱟ ᱩᱱᱤ ᱦᱚᱝᱠᱚᱝ ᱮ ᱵᱷᱮᱡᱟ ᱠᱮᱫᱮᱭᱟ᱾ ᱢᱟᱱᱮ ᱵᱷᱟᱹᱵᱤ ᱛᱟᱵᱚᱱ ᱯᱮ, ᱩᱱ ᱡᱚᱠᱷᱟᱜ ᱢᱟᱱᱮ ᱟᱵᱚ ᱵᱷᱟᱨᱚᱛ ᱦᱚᱸ ᱵᱟᱝ ᱥᱣᱟᱫᱷᱤᱱ ᱞᱮᱱᱟ, ᱩᱱ ᱡᱚᱠᱷᱟᱜ ᱦᱚᱝᱠᱚᱝ ᱮ ᱵᱷᱮᱡᱟ ᱠᱮᱫᱮᱭᱟ᱾ ᱚᱸᱰᱮ ᱩᱱᱤ ᱛᱟᱦᱮᱸ ᱠᱟᱛᱮᱫ ᱵᱤᱡᱽᱱᱮᱥ ᱮ ᱠᱚᱨᱟᱣ ᱠᱮᱜᱼᱟ᱾ ᱤᱱᱟᱹ ᱯᱚᱨᱮ ᱚᱸᱰᱮ ᱠᱷᱚᱡ ᱯᱩᱭᱥᱟᱹ ᱯᱚᱛᱨᱚ ᱦᱮᱡ ᱠᱟᱛᱮᱫ ᱚᱱᱮ ᱡᱮ ᱵᱤᱡᱽᱱᱮᱥ ᱠᱚ ᱢᱟᱨᱟᱝ ᱤᱫᱤᱭᱮᱱ ᱛᱟᱠᱚᱣᱟ, ᱤᱱᱟᱹ ᱯᱚᱨᱮ ᱴᱟᱴᱟ ᱥᱴᱤᱞ ᱠᱚᱠᱚ ᱵᱮᱱᱟᱣ ᱤᱫᱤ ᱠᱮᱜᱼᱟ᱾ ᱤᱱᱟᱹ ᱯᱚᱨᱮ ᱦᱟᱸᱜ ᱚᱱᱟ ᱟᱵᱚ ᱡᱟᱢᱥᱮᱫᱽᱯᱩᱨ ᱴᱟᱴᱟ, ᱡᱟᱦᱟᱸ ᱚᱸᱰᱮ ᱵᱮᱱᱟᱣ ᱵᱟᱲᱟ ᱠᱟᱛᱮᱫ ᱚᱸᱰᱮ ᱦᱟᱸᱜ ᱧᱩᱛᱩᱢ ᱠᱚ ᱵᱚᱫᱚᱞ ᱮᱱᱟ, ᱚᱱᱟ ᱠᱷᱟᱹᱛᱤᱨ ᱩᱱᱠᱩᱣᱟᱜ ᱧᱩᱛᱩᱢ ᱛᱮ ᱦᱩᱭᱱᱟ᱾ ᱤᱱᱟᱹ ᱯᱚᱨᱮ ᱩᱱᱤ ᱜᱚᱲᱚᱢ ᱜᱤᱫᱽᱨᱟᱹ, ᱢᱟᱱᱮ ᱡᱟᱢᱥᱮᱫᱽᱡᱤ ᱴᱟᱴᱟᱭᱤᱡ ᱜᱚᱲᱚᱢ ᱜᱤᱫᱽᱨᱟᱹᱭ ᱦᱩᱭᱩᱜ ᱠᱟᱱᱟᱭ ᱨᱚᱛᱚᱱ ᱴᱟᱴᱟ ᱱᱤᱛᱚᱜ ᱡᱟᱦᱟᱸᱭ᱾ ᱛᱚᱵᱮ ᱫᱚ ᱡᱩᱫᱤ ᱟᱡ ᱨᱤᱱ ᱜᱚᱲᱚᱢ ᱦᱟᱲᱟᱢ, ᱜᱚᱲᱚᱢ ᱦᱟᱲᱟᱢ ᱨᱤᱱ ᱟᱡ ᱵᱟᱵᱟ ᱛᱟᱠᱚ ᱡᱩᱫᱤ ᱵᱤᱡᱽᱱᱮᱥ ᱠᱚ ᱮᱢᱯᱟᱭᱟᱨ ᱠᱚ ᱵᱮᱱᱟᱣ ᱦᱚᱴᱚ ᱞᱮᱜᱼᱟ, ᱩᱱ ᱢᱟᱨᱟᱝ ᱵᱤᱡᱽᱱᱮᱥ ᱮᱢᱯᱟᱭᱟᱨ, ᱛᱚ ᱱᱩᱠᱩ ᱵᱤᱫᱟᱹᱞ ᱛᱮᱫᱚ ᱪᱮᱫ ᱠᱚ ᱪᱤᱠᱟᱹ ᱠᱟᱜᱼᱟ? ᱱᱩᱠᱩ ᱵᱤᱫᱟᱹᱞ ᱛᱮᱫᱚ ᱚᱞ ᱯᱟᱲᱦᱟᱣ ᱛᱮᱢᱟ ᱵᱟᱠᱚ ᱠᱷᱟᱴᱚ ᱟᱠᱟᱱᱟ᱾ ᱛᱚ ᱚᱱᱟ ᱵᱤᱡᱽᱱᱮᱥ ᱜᱮ ᱱᱩᱠᱩ ᱪᱤᱠᱟᱹ ᱛᱮᱠᱚ ᱥᱟᱢᱵᱲᱟᱣᱟ, ᱪᱤᱠᱟᱹᱛᱮ ᱪᱮᱛᱟᱱ ᱥᱮᱫ ᱠᱚ ᱨᱟᱠᱟᱵᱟ, ᱚᱱᱮ ᱚᱱᱟ ᱠᱚᱠᱚ ᱠᱚᱨᱟᱣ ᱠᱟᱜᱼᱟ᱾ ᱱᱚᱣᱟ ᱫᱚ ᱵᱟᱝ, ᱱᱚᱝᱠᱟ ᱫᱚ ᱵᱟᱭ ᱞᱟᱹᱭᱚᱜᱚᱜᱼᱟ ᱡᱮ ᱵᱟᱠᱚ ᱯᱚᱨᱤᱥᱨᱚᱢ ᱠᱟᱜᱼᱟ᱾ ᱯᱚᱨᱤᱥᱨᱚᱢ ᱠᱟᱜᱼᱟ ᱠᱚ, ᱢᱮᱱᱠᱷᱟᱱ ᱯᱩᱭᱞᱩ ᱠᱷᱚᱱ ᱫᱚ ᱵᱟᱝᱟ, ᱚᱛ ᱠᱷᱚᱱ ᱫᱚ ᱵᱟᱠᱚ ᱨᱟᱠᱟᱵ ᱟᱠᱟᱱᱟ᱾ ᱱᱩᱠᱩ ᱫᱚ ᱚᱞᱨᱮᱰᱤ ᱪᱮᱛᱟᱱ ᱨᱮᱠᱚ ᱛᱟᱦᱮᱸ ᱠᱟᱱᱟ, ᱚᱸᱰᱮ ᱠᱷᱚᱡ ᱟᱨ ᱠᱟᱹᱡ ᱪᱮᱛᱟᱱ ᱥᱮᱫ ᱠᱚ ᱨᱟᱠᱟᱵ ᱟᱠᱟᱱᱟ᱾ ᱢᱮᱱᱠᱷᱟᱱ ᱩᱱᱤ ᱡᱚ ᱟᱠᱚ ᱜᱚᱲᱚᱢ ᱦᱟᱲᱟᱢᱤᱡ ᱟᱡ ᱵᱟᱵᱟ ᱡᱟᱦᱟᱸᱭ ᱱᱟᱥᱮᱨᱣᱟᱱᱡᱤ ᱴᱟᱴᱟ, ᱩᱱᱤ ᱫᱚ ᱟᱹᱛᱩ ᱠᱷᱚᱱ ᱮᱛᱚᱦᱚᱵ ᱞᱮᱜᱼᱟᱭ, ᱟᱹᱛᱩ ᱠᱷᱚᱱ ᱵᱟᱡᱟᱨ, ᱵᱟᱡᱟᱨ ᱠᱷᱚᱱ ᱱᱚᱜᱼᱚ ᱱᱚᱝᱠᱟ ᱴᱟᱴᱟ ᱠᱳᱢᱯᱟᱱᱤ ᱱᱤᱛ ᱫᱷᱟᱹᱵᱤᱡ ᱛᱮ ᱢᱟᱨᱟᱝ ᱟᱠᱟᱱᱟ᱾ ᱛᱚ ᱠᱟᱛᱷᱟ ᱫᱚ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱱᱚᱣᱟ ᱠᱟᱱᱟ, ᱩᱱᱤ ᱯᱩᱭᱞᱩ ᱦᱚᱲ ᱡᱟᱦᱟᱸᱭ ᱦᱟᱸᱜ ᱱᱟᱥᱤᱨᱣᱟᱱᱡᱤ ᱴᱟᱴᱟ, ᱚᱱᱟ ᱫᱚ 1800 ᱢᱚᱥᱤᱭᱟ ᱨᱮᱱᱟᱜ ᱠᱟᱛᱷᱟ, 1822 ᱢᱚᱥᱤᱭᱟ ᱨᱮᱱᱟᱜ ᱠᱟᱛᱷᱟ᱾ ᱛᱚ ᱩᱱᱤ ᱠᱩᱠᱢᱩ ᱠᱮᱜᱼᱟᱭ, ᱢᱟᱨᱟᱝ ᱧᱚᱜ ᱤᱧ ᱠᱳᱢᱯᱟᱱᱤᱧ ᱵᱮᱱᱟᱣᱟ, ᱦᱟᱯᱮ ᱟᱹᱛᱩ ᱵᱟᱹᱜᱤ ᱠᱟᱛᱮᱫ ᱪᱟᱞᱟᱜ ᱟᱹᱧ ᱵᱟᱡᱟᱨ ᱛᱮ᱾ ᱢᱩᱢᱵᱟᱭ ᱪᱟᱞᱟᱣ ᱠᱟᱛᱮᱫ ᱚᱸᱰᱮ ᱵᱟᱡᱟᱨ ᱨᱮ ᱦᱟᱸᱜ ᱩᱱᱤ ᱠᱟᱹᱢᱤ ᱠᱚᱭ ᱠᱚᱨᱟᱣ ᱠᱟᱜᱼᱟᱭ᱾ ᱤᱱᱟᱹ ᱯᱚᱨᱮ ᱦᱟᱸᱜ ᱚᱸᱰᱮ ᱟᱡ ᱵᱤᱡᱽᱱᱮᱥ ᱮ ᱛᱤᱸᱜᱩ ᱠᱟᱜᱼᱟᱭ, ᱦᱩᱰᱤᱧ ᱢᱟᱨᱟᱝ ᱵᱤᱡᱽᱱᱮᱥ᱾ ᱚᱸᱰᱮ ᱠᱷᱚᱡ ᱵᱟᱹᱭ ᱵᱟᱹᱭ ᱛᱮ ᱟᱡᱤᱡ ᱦᱚᱯᱚᱱᱮ ᱯᱟᱲᱦᱟᱣ ᱦᱚᱪᱚ ᱠᱟᱫᱮᱭᱟᱭ ᱤᱝᱞᱤᱥ ᱢᱤᱰᱤᱭᱟᱢ ᱨᱮ᱾ ᱯᱟᱲᱦᱟᱣ ᱦᱚᱪᱚ ᱠᱟᱛᱮᱫ ᱤᱱᱟᱹ ᱯᱚᱨᱮ ᱦᱟᱸᱜ ᱩᱱᱤ ᱡᱚᱠᱷᱚᱱᱮ ᱪᱟᱞᱟᱜ ᱠᱟᱱᱟ ᱚᱞ ᱯᱟᱲᱦᱟᱣ ᱛᱮ ᱠᱤᱥᱟᱹᱬ ᱮᱱᱟᱭ, ᱤᱱᱟᱹ ᱯᱚᱨᱮ ᱩᱱᱤ ᱦᱟᱸᱜ, ᱩᱱᱤ ᱦᱚᱸ ᱵᱤᱡᱽᱱᱮᱥ, ᱚᱱᱟ ᱵᱤᱡᱽᱱᱮᱥ ᱜᱮ ᱧᱮᱞ ᱠᱮᱜᱼᱟᱭ᱾ ᱧᱮᱞ ᱯᱚᱨᱮ ᱢᱟᱨᱟᱝ ᱢᱟᱨᱟᱝ ᱱᱤᱛᱚᱜ ᱛᱟᱡᱽ ᱦᱳᱴᱮᱞ ᱠᱚ ᱡᱟᱦᱟᱸ ᱞᱮᱠᱟ ᱢᱮᱱᱟᱜ ᱠᱟᱜᱼᱟ ᱢᱩᱢᱵᱟᱭ ᱨᱮ, ᱢᱟᱨᱟᱝ ᱢᱟᱨᱟᱝ ᱡᱮᱛᱠᱤ ᱵᱤᱡᱽᱱᱮᱥ ᱡᱚᱛᱚ ᱱᱩᱠᱩᱣᱟᱜ ᱧᱩᱛᱩᱢ ᱛᱮ ᱢᱮᱱᱟᱜ ᱠᱟᱜᱼᱟ ᱟᱨ ᱱᱩᱠᱩ ᱜᱮᱠᱚ ᱠᱚᱨᱟᱣ ᱠᱟᱜᱼᱟ᱾ ᱟᱫᱚ ᱛᱤᱥ ᱥᱮᱫᱟᱭ ᱠᱷᱚᱡ ᱠᱚ ᱵᱤᱡᱽᱱᱮᱥ ᱟᱹᱜᱩᱭᱮᱜᱼᱟ, 1800 ᱢᱚᱥᱤᱭᱟ ᱠᱷᱚᱡ, 1822 ᱢᱚᱥᱤᱭᱟ ᱠᱷᱚᱡ, ᱛᱮᱦᱮᱧ ᱦᱩᱭᱮᱱ ᱜᱮᱭᱟ 2024᱾ ᱢᱟᱱᱮ 200 ᱥᱮᱨᱢᱟ᱾ ᱩᱱ ᱞᱟᱦᱟ ᱠᱷᱚᱡ ᱵᱷᱟᱨᱚᱛ ᱠᱚ ᱵᱟᱝ ᱥᱣᱟᱫᱷᱤᱱ ᱟᱠᱟᱱᱟ᱾ ᱟᱵᱚ ᱢᱟ ᱜᱚᱲᱚᱢ ᱦᱟᱲᱟᱢᱟᱜ ᱠᱟᱛᱷᱟ ᱜᱮ ᱟᱹᱰᱤ ᱥᱮᱫᱟᱭ ᱵᱚᱱ ᱵᱷᱟᱹᱵᱤᱭᱟ᱾ ᱜᱚᱲᱚᱢ ᱦᱟᱲᱟᱢ ᱡᱩᱫᱤ ᱡᱟᱦᱟᱱᱟᱜ ᱮ ᱪᱤᱠᱟᱹ ᱠᱟᱜᱼᱟ, "ᱵᱟᱯᱟ, ᱤᱧ ᱜᱚᱲᱚᱢ ᱦᱟᱲᱟᱢ ᱱᱤᱱᱟᱹᱜ ᱠᱤᱥᱟᱹᱬᱮ ᱛᱟᱦᱮᱸ ᱠᱟᱱᱟ᱾" ᱩᱱᱠᱩ ᱫᱚ ᱜᱚᱲᱚᱢ ᱦᱟᱲᱟᱢ ᱫᱚ ᱠᱤᱥᱟᱹᱬ ᱫᱚ ᱵᱟᱝᱟ, ᱜᱚᱲᱚᱢ ᱦᱟᱲᱟᱢᱤᱡ ᱟᱨᱦᱚᱸ ᱟᱡ ᱵᱟᱵᱟ, ᱯᱚᱨᱫᱟᱫᱟ ᱡᱟᱦᱟᱸ ᱠᱚ ᱞᱟᱹᱭᱟ ᱦᱤᱱᱫᱤ ᱛᱮ, ᱫᱟᱫᱟ, ᱯᱚᱨᱫᱟᱫᱟ, ᱯᱚᱨᱫᱟᱫᱟ ᱩᱱ ᱡᱚᱠᱷᱟ ᱩᱱᱟᱹᱜ ᱵᱤᱡᱽᱱᱮᱥ ᱠᱟᱛᱮ ᱮ ᱰᱮᱵᱷᱞᱚᱯ ᱦᱚᱴᱚ ᱞᱮᱫᱼᱟᱭ᱾ ᱤᱱᱟᱹ ᱯᱚᱨᱮ ᱜᱚᱲᱚᱢ ᱦᱟᱲᱟᱢ, ᱜᱚᱲᱚᱢ ᱦᱟᱲᱟᱢ ᱯᱚᱨᱮ ᱱᱩᱠᱩ, ᱱᱩᱠᱩ ᱫᱚ ᱜᱚᱲᱚᱢ ᱠᱚᱲᱟ ᱨᱮ ᱜᱚᱲᱚᱢ ᱠᱚᱲᱟ ᱠᱟᱱᱟ ᱠᱚ, ᱚᱱᱠᱟᱱ ᱠᱚ ᱠᱟᱱᱟ ᱠᱚ᱾ ᱢᱟᱱᱮ ᱵᱟᱨᱭᱟ ᱯᱮᱭᱟ, ᱯᱮᱭᱟ ᱯᱩᱱᱭᱟᱹ ᱯᱤᱲᱦᱤ ᱵᱟᱞᱟ ᱠᱟᱱᱟ ᱠᱚ ᱱᱩᱠᱩ ᱨᱚᱛᱚᱱ ᱴᱟᱴᱟ ᱛᱟᱠᱚ ᱫᱚ᱾ ᱛᱟᱯᱚᱨᱮ ᱱᱩᱠᱩ ᱨᱚᱛᱚᱱ ᱴᱟᱴᱟ ᱛᱟᱠᱚ ᱦᱚᱸ ᱚᱞ ᱯᱟᱲᱦᱟᱣ ᱛᱮᱢᱟ ᱠᱚ ᱠᱤᱥᱟᱹᱬ ᱟᱠᱟᱱᱟ, ᱟᱭᱰᱤᱭᱟ ᱢᱟ ᱢᱮᱱᱟᱜ ᱠᱟᱜᱼᱟ, ᱡᱟᱥᱴ ᱚᱱᱟ ᱠᱚᱜᱮ ᱠᱟᱹᱴᱤᱡ ᱪᱮᱛᱟᱱ ᱥᱮᱫ ᱠᱚ ᱨᱟᱠᱟᱵ ᱠᱟᱜᱼᱟ᱾ ᱤᱱᱟᱹ ᱯᱚᱨᱮ ᱱᱤᱛᱚᱜ ᱟᱵᱚ ᱚᱲᱟᱜ ᱚᱲᱟᱜ ᱱᱚᱣᱟ ᱠᱚ ᱡᱤᱱᱤᱥ ᱥᱮᱴᱮᱨ ᱟᱠᱟᱱᱟ, ᱡᱟᱦᱟᱸ ᱠᱤ ᱟᱠᱚ ᱵᱨᱟᱧᱪ ᱠᱚ ᱠᱷᱩᱞᱟᱹᱣ ᱠᱟᱜᱼᱟ᱾ ᱢᱟᱲᱟᱝ ᱫᱚ ᱩᱱᱠᱩ ᱫᱚ ᱩᱱᱟᱹᱜ ᱫᱚ ᱵᱟᱠᱚ ᱠᱚᱨᱟᱣ ᱞᱮᱜᱼᱟ, ᱱᱩᱠᱩ ᱱᱤᱛᱟᱜ ᱴᱮᱠᱱᱳᱞᱚᱡᱤ ᱰᱮᱵᱷᱞᱚᱯ ᱮᱱᱟ, ᱚᱱᱟ ᱠᱷᱟᱹᱛᱤᱨ ᱚᱲᱟᱜ ᱚᱲᱟᱜ ᱛᱮ ᱪᱤᱠᱟᱹᱛᱮ ᱥᱮᱴᱮᱨᱚᱜᱼᱟ ᱟᱵᱚᱣᱟᱜ ᱠᱳᱢᱯᱟᱱᱤ, ᱚᱱᱟ ᱤᱫᱤ ᱠᱟᱛᱮ ᱴᱟᱴᱟ ᱥᱴᱤᱞ, ᱦᱟᱱᱮ, ᱛᱟᱯᱚᱨᱮ ᱵᱟᱥᱚᱱ ᱡᱟᱦᱟᱸ ᱵᱟᱹᱴᱤ ᱴᱟᱹᱴᱭᱟᱹ ᱠᱚᱠᱚ ᱵᱮᱱᱟᱣ ᱠᱮᱜᱼᱟ, ᱵᱩᱞᱩᱝ ᱠᱚᱠᱚ ᱵᱮᱱᱟᱣ ᱠᱮᱜᱼᱟ, ᱫᱩᱱᱤᱭᱟᱹ ᱨᱚᱠᱚᱢ ᱤᱞᱮᱠᱴᱨᱤᱠ ᱴᱷᱮᱡ ᱠᱷᱚᱡ ᱡᱷᱚᱛᱚ ᱡᱤᱱᱤᱥ ᱚᱲᱟᱜ ᱠᱚᱨᱮ ᱦᱚᱸ ᱥᱮᱴᱮᱨᱚᱜ ᱠᱟᱱᱟ᱾ ᱠᱤᱥᱟᱹᱬ ᱦᱚᱲ ᱦᱚᱸᱠᱚ ᱤᱭᱩᱡᱮᱜᱼᱟ ᱴᱟᱴᱟ ᱠᱳᱢᱯᱟᱱᱤ ᱡᱤᱱᱤᱥ, ᱨᱮᱸᱜᱮᱡ ᱦᱚᱲ ᱦᱚᱸᱠᱚ ᱤᱭᱩᱡᱮᱜᱼᱟ᱾ ᱛᱚ ᱱᱚᱝᱠᱟ ᱛᱮ ᱠᱟᱹᱴᱤᱡ ᱧᱩᱛᱩᱢ ᱵᱟᱹᱲᱛᱤ ᱠᱚ ᱠᱚᱨᱟᱣ ᱠᱟᱜᱼᱟ᱾ ᱛᱚ ᱱᱚᱸᱰᱮ ᱠᱷᱚᱡ ᱱᱚᱣᱟ ᱥᱤᱠᱷᱱᱟᱹᱛ ᱧᱟᱢᱚᱜ ᱠᱟᱱᱟ, ᱤᱧ ᱫᱩᱧ ᱞᱟᱹᱭᱟ ᱴᱟᱴᱟ ᱯᱷᱮᱢᱤᱞᱤ ᱠᱷᱚᱡ, ᱪᱮᱫᱟᱜ ᱥᱮ ᱟᱠᱚᱨᱮᱱ ᱩᱱᱤ ᱡᱮ ᱯᱩᱭᱞᱩ ᱦᱚᱲ ᱡᱟᱦᱟᱸᱭ ᱛᱟᱦᱮᱸ ᱠᱟᱱᱟᱭ, ᱡᱟᱦᱟᱸ ᱞᱮᱠᱟ ᱩᱱᱤ ᱠᱩᱠᱢᱩ ᱠᱮᱴᱮᱡ ᱠᱟᱛᱮ ᱵᱟᱡᱟᱨ ᱪᱟᱞᱟᱣ ᱠᱟᱛᱮ ᱟᱡᱟᱜ ᱠᱩᱠᱢᱩ ᱵᱤᱡᱽᱱᱮᱥ ᱮ ᱠᱚᱨᱟᱣ ᱠᱮᱫ ᱛᱮ ᱩᱱᱤ ᱱᱩᱱ ᱢᱟᱨᱟᱝ ᱦᱚᱲᱮ ᱵᱮᱱᱟᱣ ᱦᱚᱪᱚ ᱠᱮᱫ ᱠᱚᱣᱟ᱾ ᱱᱤᱛᱟᱜ ᱡᱟᱢᱟᱱᱟ ᱨᱮ ᱡᱩᱫᱤ ᱵᱚᱱ ᱞᱟᱹᱭᱟ, ᱨᱚᱛᱚᱱ ᱴᱟᱴᱟ ᱛᱟᱠᱚ ᱛᱤᱱ ᱢᱟᱨᱟᱝ ᱦᱚᱲ ᱠᱟᱱᱟ ᱠᱚ, ᱛᱤᱱᱟᱹᱜ ᱠᱤᱥᱟᱹᱬ ᱦᱚᱲ, ᱩᱱ ᱢᱟᱨᱟᱝ ᱵᱤᱡᱽᱱᱮᱥ᱾ ᱢᱮᱱᱠᱷᱟᱱ ᱟᱵᱚ ᱵᱤᱡᱽᱱᱮᱥ ᱥᱮᱫ ᱜᱮ ᱟᱵᱚ ᱢᱟ ᱵᱟᱵᱚᱱ ᱢᱚᱱᱮᱭᱟ᱾ ᱟᱵᱚᱨᱮᱱ ᱦᱚᱲ ᱠᱚ ᱢᱚᱱᱮᱭᱟ ᱪᱟᱹᱠᱨᱤ, ᱪᱟᱹᱠᱨᱤ, ᱪᱟᱹᱠᱨᱤ ᱜᱮᱵᱚᱱ ᱠᱚᱨᱟᱣᱟ ᱟᱵᱚ ᱫᱚ᱾ 5000 ᱦᱩᱭᱮᱱ, 10,000 ᱦᱩᱭᱮᱱ, ᱥᱚᱨᱠᱟᱨᱟᱜ ᱪᱟᱹᱠᱨᱤ ᱚᱰᱚᱠᱮᱱ ᱠᱷᱟᱱ ᱫᱚ ᱚᱱᱟ ᱜᱮᱵᱚᱱ ᱠᱚᱨᱟᱣᱟ᱾ ᱢᱮᱱᱠᱷᱟᱱ ᱵᱤᱡᱽᱱᱮᱥ ᱠᱟᱛᱷᱟ ᱜᱮ ᱵᱟᱵᱚᱱ ᱩᱭᱦᱟᱹᱨᱟ᱾ ᱵᱤᱡᱽᱱᱮᱥ ᱛᱮ ᱱᱩᱱᱟᱹᱜ ᱠᱚ ᱧᱩᱛᱩᱢ ᱠᱚ, ᱢᱟᱱᱮ, ᱠᱟᱢᱟᱣ ᱠᱟᱜᱼᱟ ᱠᱚ ᱦᱚᱲ, ᱧᱮᱞ ᱛᱟᱵᱚᱱ ᱯᱮ᱾ ᱱᱤᱭᱟᱹ ᱯᱚᱨᱮ ᱟᱨᱦᱚᱸ ᱢᱮᱱᱟᱭ ᱠᱟᱫᱮᱭᱟ ᱦᱟᱸᱜ ᱢᱩᱠᱮᱥ ᱟᱢᱵᱟᱱᱤ, ᱡᱟᱦᱟᱸ ᱟᱢᱵᱟᱱᱤ ᱜᱨᱩᱯ, ᱡᱤᱭᱳ ᱠᱳᱢᱯᱟᱱᱤ, ᱩᱱᱠᱩ ᱦᱚᱸ ᱛᱤᱱᱟᱹᱜ ᱠᱤᱥᱟᱹᱬ ᱦᱚᱲ, ᱮᱠ ᱱᱚᱢᱵᱚᱨ ᱠᱤᱥᱟᱹᱬ ᱦᱚᱲ ᱩᱱᱠᱩ ᱵᱷᱟᱨᱚᱛ ᱫᱤᱥᱚᱢ ᱨᱮᱱ᱾ ᱛᱚ ᱠᱟᱛᱷᱟ ᱦᱩᱭᱩᱜ ᱠᱟᱱᱟ, ᱩᱱᱠᱩ ᱫᱚ ᱵᱤᱡᱽᱱᱮᱥ ᱜᱮᱠᱚ ᱢᱚᱱᱮ ᱠᱮᱜᱼᱟ, ᱜᱤᱫᱽᱨᱟᱹ ᱠᱚ ᱚᱞ ᱯᱟᱲᱦᱟᱣ ᱦᱚᱪᱚ ᱠᱮᱫ ᱠᱚᱣᱟ, ᱵᱤᱡᱽᱱᱮᱥ ᱨᱮᱠᱚ ᱞᱟᱴᱷᱟ ᱠᱮᱫ ᱠᱚᱣᱟ, ᱢᱟ ᱵᱤᱡᱽᱱᱮᱥ ᱯᱮ᱾ ᱟᱵᱚ ᱫᱚ ᱵᱟᱝᱟ, ᱚᱞ ᱯᱟᱲᱦᱟᱣ, ᱢᱟ ᱪᱟᱹᱠᱨᱤ ᱯᱮ᱾ ᱪᱟᱹᱠᱨᱤ ᱫᱚ ᱚᱱᱮ ᱟᱨ ᱢᱤᱫᱴᱟᱝ ᱟᱱᱰᱟᱨ ᱨᱮᱢ ᱛᱟᱦᱮᱱᱟ, ᱟᱨ ᱵᱤᱡᱽᱱᱮᱥ ᱫᱚ ᱟᱢ ᱜᱮ ᱢᱟᱹᱞᱤᱠ, ᱱᱤᱱᱟᱹᱜ ᱜᱮ ᱯᱷᱚᱨᱚᱠ ᱫᱚ᱾ ᱚᱱᱟ ᱠᱷᱟᱹᱛᱤᱨ ᱟᱵᱚᱨᱮᱱ ᱦᱚᱲ ᱠᱚ, ᱨᱚᱛᱚᱱ ᱴᱟᱴᱟ ᱢᱟᱭ ᱜᱚᱡ ᱮᱱᱟᱭ, ᱩᱱᱤᱭᱟᱜ ᱱᱚᱜᱼᱚ ᱱᱚᱣᱟ ᱵᱟᱭᱳᱜᱨᱟᱯᱷᱤ ᱠᱚ ᱟᱸᱡᱚᱢ ᱠᱟᱛᱮ ᱟᱨ ᱵᱟᱝ ᱩᱱᱤᱭᱟᱜ ᱥᱴᱳᱨᱤ ᱠᱚ ᱟᱸᱡᱚᱢ ᱠᱟᱛᱮ ᱠᱚᱢ ᱥᱮ ᱠᱚᱢ ᱠᱟᱹᱴᱤᱡ ᱴᱷᱤᱠᱟᱹᱭ ᱛᱟᱵᱚᱱ ᱯᱮ᱾ ᱟᱨ ᱡᱩᱫᱤ ᱪᱮᱫ ᱦᱚᱸ ᱵᱟᱵᱚᱱ ᱪᱤᱠᱟᱹᱭᱟ, ᱵᱤᱡᱽᱱᱮᱥ ᱠᱚᱨᱮ ᱵᱚᱱ ᱟᱬᱜᱚᱱ ᱠᱷᱟᱱ ᱟᱹᱰᱤ ᱱᱟᱯᱟᱭᱚᱜᱼᱟ᱾ ᱠᱷᱟᱹᱞᱤ ᱪᱟᱹᱠᱨᱤ ᱯᱟᱹᱪᱷᱞᱟᱹ ᱨᱮᱫᱚ ᱟᱞᱚᱵᱚᱱ ᱯᱟᱸᱡᱟᱭ ᱢᱟ᱾ ᱪᱟᱹᱠᱨᱤ ᱡᱩᱫᱤ ᱧᱟᱢᱮᱱᱟ ᱵᱮᱥ ᱠᱟᱛᱷᱟ, ᱵᱟᱝ ᱧᱟᱢᱚᱜ ᱠᱟᱱ ᱠᱷᱟᱱ ᱵᱤᱡᱽᱱᱮᱥ ᱠᱚᱵᱚᱱ ᱠᱚᱨᱟᱣ ᱢᱟ ᱱᱤᱦᱟᱹᱛᱤ᱾ ᱟᱨ ᱢᱚᱱᱮ ᱡᱩᱫᱤ ᱠᱮᱴᱮᱡ ᱛᱟᱦᱮᱱᱟ, ᱢᱚᱱᱮ ᱡᱩᱫᱤ ᱠᱮᱴᱮᱡ ᱛᱟᱦᱮᱱᱟ, ᱱᱚᱣᱟᱧ ᱠᱚᱨᱟᱣᱟ ᱢᱟᱱᱮᱧ ᱠᱚᱨᱟᱣᱟ, ᱱᱤᱦᱟᱹᱛᱤ ᱢᱤᱫ ᱫᱤᱱ ᱦᱤᱞᱳᱜ ᱚᱱᱟ ᱠᱟᱹᱢᱤ ᱫᱚ ᱦᱩᱭᱩᱜ ᱜᱮᱭᱟ ᱟᱨ ᱠᱩᱠᱢᱩ ᱦᱚᱸ ᱯᱩᱨᱟᱹᱜ ᱜᱮᱭᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚ ᱱᱟ ᱜᱮ ᱟᱹᱰᱤ ᱢᱟᱱᱮ ᱢᱳᱴᱤᱵᱷᱮᱥᱚᱱᱟᱞ ᱵᱷᱤᱰᱤᱭᱳ ᱴᱟᱭᱤᱯ ᱵᱮᱱᱟᱣ ᱥᱟᱱᱟ ᱠᱤᱫᱤᱧᱟ ᱟᱨ ᱟᱹᱰᱤ ᱤᱱᱥᱯᱟᱭᱨᱮᱥᱚᱱ ᱴᱚᱯᱤᱠ ᱠᱟᱱᱟ, ᱟᱹᱰᱤ ᱤᱱᱥᱯᱟᱭᱨᱮᱥᱚᱱ ᱥᱴᱳᱨᱤ ᱢᱮᱱᱟᱜ ᱠᱟᱜᱼᱟ ᱨᱚᱛᱚᱱ ᱴᱟᱴᱟ ᱟᱠᱚᱣᱟᱜ ᱯᱷᱮᱢᱤᱞᱤ ᱨᱮ, ᱟᱠᱚ ᱜᱚᱲᱚᱢ ᱦᱟᱲᱟᱢ ᱛᱟᱠᱚᱣᱟᱜ ᱯᱷᱮᱢᱤᱞᱤ ᱨᱮ᱾ ᱱᱚᱣᱟ ᱡᱚᱠᱷᱚᱱ ᱛᱮᱦᱮᱧᱤᱧ ᱥᱟᱨᱪ ᱠᱟᱛᱮ ᱤᱧ ᱵᱟᱰᱟᱭ ᱠᱮᱜᱼᱟ, ᱤᱱᱟᱹ ᱯᱚᱨᱮ ᱱᱚᱣᱟ ᱵᱷᱤᱰᱤᱭᱳᱧ ᱵᱮᱱᱟᱣ ᱠᱮᱜᱼᱟ᱾ ᱢᱟᱲᱟᱝ ᱫᱚ ᱩᱱᱟᱹᱜ ᱫᱚ ᱵᱟᱹᱧ ᱵᱟᱰᱟᱭ ᱛᱟᱦᱮᱸᱫ, ᱤᱧ ᱫᱩᱧ ᱵᱟᱰᱟᱭ ᱛᱟᱦᱮᱸᱫᱼᱟ ᱴᱟᱴᱟ ᱠᱳᱢᱯᱟᱱᱤ ᱢᱟᱹᱞᱤᱠ ᱫᱚ ᱨᱚᱛᱚᱱ ᱴᱟᱴᱟ, ᱩᱱᱠᱩ ᱢᱟᱲᱟᱝ ᱠᱚ ᱫᱚ ᱪᱤᱞᱤ ᱦᱚᱸ ᱵᱟᱹᱱᱩᱜ ᱠᱚᱣᱟ᱾ ᱢᱮᱱᱠᱷᱟᱱ ᱵᱟᱝᱟ, ᱩᱱᱠᱩᱣᱟᱜ ᱵᱤᱡᱽᱱᱮᱥ ᱤᱛᱤᱦᱟᱥ ᱢᱟᱱᱮ ᱯᱩᱨᱟᱹ ᱱᱚᱣᱟ ᱫᱚ ᱟᱹᱰᱤ ᱥᱮᱫᱟᱭ ᱠᱷᱚᱡ ᱵᱤᱡᱽᱱᱮᱥ ᱛᱟᱠᱚ, ᱠᱚᱢ ᱢᱟᱨᱟᱝ ᱯᱷᱮᱢᱤᱞᱤ ᱠᱟᱱᱟ ᱠᱚ ᱱᱩᱠᱩ ᱫᱚ, ᱥᱮᱫᱟᱭ ᱠᱷᱚᱡ ᱠᱚ ᱵᱤᱡᱽᱱᱮᱥ ᱟᱹᱜᱩ ᱠᱟᱜᱼᱟ, ᱢᱟᱱᱮ ᱠᱚᱢ ᱴᱮᱞᱮᱱᱴᱮᱰ ᱦᱚᱲ ᱠᱟᱱᱟ ᱠᱚ, ᱥᱮᱞᱩᱴ ᱫᱚ ᱱᱚᱝᱠᱟᱱ ᱦᱚᱲ ᱫᱚ᱾ ᱛᱚ ᱴᱷᱤᱠ ᱜᱮᱭᱟ ᱛᱚᱵᱮ ᱥᱟᱱᱟᱢ ᱠᱚ, ᱟᱨ ᱨᱚᱛᱚᱱ ᱴᱟᱴᱟ ᱜᱚᱢᱠᱮ ᱛᱟᱹᱠᱤᱱ ᱢᱟ ᱵᱟᱹᱱᱩᱜ ᱠᱤᱱᱟ, ᱟᱫᱚ ᱪᱚᱴ ᱪᱟᱸᱫᱚ ᱴᱷᱮᱡ ᱱᱮᱦᱚᱨ ᱡᱚᱦᱟᱨ, ᱟᱛᱢᱟ ᱠᱚ ᱠᱟᱹᱴᱤᱡ ᱥᱟᱱᱛᱤ ᱨᱮ ᱛᱟᱦᱮᱸ ᱠᱚᱜ ᱛᱟᱠᱚ ᱢᱟ᱾ ᱟᱨ ᱱᱤᱱᱟᱹᱜ ᱢᱤᱫᱴᱟᱝ ᱠᱟᱛᱷᱟ ᱵᱚᱱ ᱩᱭᱦᱟᱹᱨᱟ, ᱡᱟᱦᱟᱸ ᱛᱤᱱᱟᱹᱜ ᱜᱮ ᱠᱟᱢᱟᱣ ᱯᱮ ᱱᱚᱣᱟ ᱡᱤᱵᱚᱱ ᱨᱮ, ᱤᱫᱤ ᱫᱚ ᱦᱟᱸᱜ ᱵᱟᱵᱚᱱ ᱤᱫᱤᱭ ᱜᱮᱭᱟ, ᱥᱟᱹᱨᱤ ᱜᱮ ᱵᱚᱭᱦᱟ ᱢᱤᱥᱤ ᱠᱚ, ᱡᱚᱛᱚ ᱵᱚᱱ ᱵᱟᱹᱜᱤ ᱦᱚᱴᱚᱣᱟᱜᱼᱟ᱾ ᱠᱷᱟᱹᱞᱤ ᱧᱩᱛᱩᱢ ᱛᱮᱫ ᱠᱟᱢᱟᱣ ᱟᱵᱚᱱ, ᱦᱚᱲ ᱠᱟᱹᱴᱤᱡ ᱵᱮᱥ ᱠᱚ ᱵᱷᱟᱹᱵᱤ ᱵᱚᱱᱟ, ᱜᱩᱡᱩᱜ ᱵᱮᱲᱟ ᱨᱮ ᱠᱟᱹᱴᱤᱡ ᱠᱚ ᱥᱩᱨᱩᱜᱼᱟ, ᱤᱱᱟᱹ ᱠᱚᱜᱮ᱾ ᱢᱮᱱᱠᱷᱟᱱ ᱤᱫᱤ ᱫᱚ ᱦᱟᱸᱜ ᱱᱚᱜᱼᱚᱭ ᱡᱮ ᱞᱟᱠᱷ ᱞᱟᱠᱷ ᱠᱳᱴᱤ ᱠᱳᱴᱤ ᱴᱟᱠᱟ ᱦᱟᱸᱜ ᱤᱧ ᱠᱟᱢᱟᱣ ᱠᱮᱜᱼᱟᱹᱧ ᱤᱫᱤᱭᱟ, ᱤᱫᱤ ᱫᱚ ᱵᱟᱝ ᱜᱟᱱᱚᱜᱼᱟ᱾ ᱚᱱᱟ ᱠᱷᱟᱹᱛᱤᱨ ᱚᱱᱟ ᱴᱟᱠᱟ ᱟᱵᱚ ᱢᱟ ᱦᱟᱸᱜ ᱵᱚᱱ ᱵᱟᱧᱪᱟᱜ ᱠᱟᱱᱟ, ᱚᱱᱟ ᱥᱟᱞᱟᱜ ᱛᱮ ᱚᱠᱚᱭ ᱠᱚ ᱡᱩᱫᱤ ᱵᱟᱨ ᱯᱮ ᱦᱚᱲ ᱟᱨᱦᱚᱸ ᱚᱱᱟ ᱤᱫᱤ ᱠᱟᱛᱮᱫ ᱠᱚ ᱵᱮᱥ ᱨᱮᱠᱚ ᱛᱟᱦᱮᱸ ᱫᱟᱲᱮᱭᱟᱜᱼᱟ, ᱨᱮᱸᱜᱮᱡ ᱦᱚᱲ ᱠᱚ ᱟᱨ ᱵᱟᱝ ᱟᱵᱚ ᱠᱷᱚᱡ ᱱᱟᱪᱟᱨ ᱦᱚᱲ ᱠᱚ ᱡᱩᱫᱤ ᱴᱷᱤᱠ ᱴᱷᱟᱠ ᱨᱮᱠᱚ ᱛᱟᱦᱮᱸ ᱫᱟᱲᱮᱭᱟᱜ ᱠᱟᱱᱟ ᱟᱵᱚ ᱤᱫᱤ ᱠᱟᱛᱮᱫ, ᱛᱚᱵᱮ ᱚᱱᱟ ᱠᱷᱚᱡ ᱢᱟᱨᱟᱝ ᱠᱟᱛᱷᱟ ᱪᱮᱫ? ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨᱦᱚᱸ ᱵᱟᱠᱷᱟᱡ ᱵᱟᱹᱲᱛᱤᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾